ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ UG 4th semester 401 modern Santali literature ᱠᱷᱚᱱ ᱞᱚᱝ ᱠᱚᱥᱪᱮᱱ ᱮᱱᱰ ᱮᱱᱥᱟᱨ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱯᱩᱭᱞᱩ ᱨᱮᱱᱟᱜ ᱠᱩᱠᱞᱤ, ᱥᱟᱱᱛᱟᱲᱤ ᱥᱟᱶᱦᱮᱫ ᱨᱮ ᱯᱟᱛᱷᱟᱢ ᱨᱮᱱᱟᱜ ᱮᱱᱮᱢ ᱞᱟᱹᱭᱛᱮ ᱡᱮᱞᱮᱧ ᱛᱮ ᱜᱟᱞᱚᱪ ᱢᱮ᱾ ᱛᱮᱞᱟ, ᱥᱟᱱᱛᱟᱲᱤ ᱥᱟᱶᱦᱮᱫ ᱦᱟᱨᱟ ᱨᱟᱠᱟᱵ ᱨᱮ ᱯᱟᱛᱷᱟᱢ ᱮᱱᱮᱢ ᱫᱚ ᱟᱹᱰᱤ ᱩᱛᱟᱹᱨ ᱜᱮᱭᱟ᱾ ᱥᱟᱶᱦᱮᱫ ᱠᱚ ᱯᱟᱹᱦᱤᱞ ᱛᱮ ᱡᱟᱦᱟᱸ ᱯᱟᱛᱷᱟᱢ ᱛᱚᱞᱟᱥ ᱧᱟᱢ ᱟᱠᱟᱱᱟ, ᱚᱱᱟ ᱫᱚ ᱦᱚᱲ ᱦᱚᱯᱚᱱ ᱨᱮᱱ ᱯᱮᱲᱟ᱾ 1890 ᱠᱷᱚᱱ 1904 ᱥᱮᱨᱢᱟ ᱦᱟᱹᱵᱤᱡ ᱵᱮᱱᱟᱜᱟᱲᱤᱭᱟ ᱢᱤᱥᱚᱱ ᱠᱷᱚᱱ ᱪᱷᱟᱯᱟ ᱛᱟᱭᱚᱢ ᱦᱟᱹᱯᱤᱫ ᱮᱱᱟ᱾ ᱱᱚᱣᱟ ᱵᱚᱱᱫᱚ ᱛᱟᱭᱚᱢ ᱡᱟᱦᱟᱸ ᱯᱟᱛᱷᱟᱢ ᱧᱟᱢ ᱞᱮᱱᱟ, ᱚᱱᱟ ᱨᱮᱭᱟᱜ ᱧᱩᱛᱩᱢ ᱰᱷᱟᱹᱨᱣᱟᱹ᱾ ᱮᱱᱰᱨᱤᱭᱩ ᱠᱮᱢᱯᱵᱮᱞ ᱥᱟᱦᱮᱵᱟᱜ ᱠᱩᱨᱩᱢᱩᱴᱩ ᱛᱮ ᱪᱷᱟᱯᱟᱜ ᱠᱟᱱ ᱛᱟᱦᱮᱸᱱ᱾ 1919 ᱥᱮᱨᱢᱟ ᱨᱮ ᱠᱮᱢᱯᱵᱮᱞ ᱥᱟᱦᱮᱵ ᱜᱚᱡ ᱠᱷᱟᱹᱛᱤᱨ ᱯᱟᱛᱷᱟᱢ ᱫᱚ ᱵᱚᱱᱫᱚ ᱞᱮᱱᱟ᱾ ᱱᱚᱣᱟ ᱨᱮ ᱚᱱᱚᱞ, ᱚᱱᱚᱬᱦᱮ, ᱠᱩᱫᱩᱢ ᱟᱨ ᱟᱹᱫᱤᱵᱟᱹᱥᱤᱭᱟᱜ ᱱᱟᱱᱟ ᱦᱩᱱᱟᱹᱨ ᱟᱱᱟᱴ ᱨᱮᱭᱟᱜ ᱚᱞ ᱠᱚ ᱪᱷᱟᱯᱟᱜ ᱠᱟᱱ ᱛᱟᱦᱮᱱᱟ᱾ ᱢᱮᱱᱠᱷᱟᱱ ᱵᱤᱝᱥᱚ ᱥᱚᱛᱟᱵᱫᱤ ᱨᱮᱭᱟᱜ ᱯᱟᱹᱦᱤᱞ 20 ᱥᱮᱨᱢᱟ ᱨᱮ ᱵᱟᱨᱭᱟ ᱯᱟᱛᱷᱟᱢ ᱛᱚᱞᱟᱥ ᱧᱟᱢ ᱟᱠᱟᱱᱟ, ᱦᱚᱲ ᱦᱚᱯᱚᱱ ᱨᱮᱱ ᱯᱮᱲᱟ ᱟᱨ ᱰᱷᱟᱹᱨᱣᱟᱹ᱾ 30 ᱫᱚᱥᱚᱠ ᱨᱮᱫᱚ ᱯᱮᱲᱟ ᱦᱚᱲ ᱪᱷᱟᱰᱟ ᱠᱟᱛᱮ ᱟᱫᱚ ᱮᱴᱟᱜ ᱯᱟᱛᱷᱟᱢ ᱵᱟᱝ ᱧᱟᱢ ᱟᱠᱟᱱᱟ᱾ 30 ᱫᱚᱥᱚᱠ ᱨᱮᱫᱚ 1946 ᱥᱮᱨᱢᱟ ᱥᱟᱱᱛᱟᱞ ᱯᱟᱨᱜᱟᱱᱟ ᱠᱷᱚᱱ ᱢᱟᱨᱥᱟᱞ ᱛᱟᱵᱚᱱ᱾ ᱱᱚᱣᱟ ᱨᱮᱱ ᱥᱟᱥᱟᱯᱲᱟᱣᱤᱡ ᱮ ᱦᱩᱭᱩᱜ ᱠᱟᱱᱟ ᱡᱚᱢᱮᱨ ᱥᱚᱨᱠᱟᱨ ᱥᱚᱨᱮᱱ᱾ ᱤᱱᱟᱹ ᱛᱟᱭᱚᱢ 1947 ᱥᱮᱨᱢᱟ ᱵᱤᱦᱟᱨ ᱥᱚᱨᱠᱟᱨ ᱠᱩᱨᱩᱢᱩᱴᱩ ᱛᱮ ᱦᱚᱲ ᱥᱚᱝᱵᱟᱫ, ᱥᱟᱥᱟᱯᱲᱟᱣᱤᱡ ᱰᱚᱢᱚᱱ ᱥᱟᱦᱩ ᱥᱩᱢᱤᱨ᱾ 50 ᱫᱚᱥᱚᱠ ᱨᱮᱫᱚ 1955 ᱥᱟᱞ ᱨᱮ ᱯᱚᱥᱪᱤᱢ ᱵᱟᱝᱞᱟ ᱥᱚᱨᱠᱟᱨ ᱠᱩᱨᱩᱢᱩᱴᱩ ᱛᱮ ᱠᱚᱛᱷᱟ ᱵᱟᱨᱛᱟ ᱧᱩᱛᱩᱢ ᱯᱟᱛᱷᱟᱢ ᱪᱷᱟᱯᱟ ᱥᱚᱫᱚᱨᱚᱜ ᱠᱟᱱ ᱛᱟᱦᱮᱸ ᱠᱟᱱᱟ᱾ 1956 ᱠᱷᱚᱱ 57 ᱥᱟᱞ ᱨᱮ ᱵᱷᱚᱵᱚᱛᱳᱥ ᱥᱚᱨᱮᱱ ᱥᱟᱯᱲᱟᱣ ᱛᱮ ᱠᱷᱮᱨᱣᱟᱞ ᱟᱲᱟᱝ ᱯᱟᱛᱷᱟᱢ ᱩᱪᱷᱟᱹᱱ ᱞᱮᱱᱟ᱾ 60 ᱫᱚᱥᱚᱠ ᱨᱮ 1965 ᱥᱟᱞ ᱨᱮ ᱰᱚᱠᱴᱚᱨ ᱥᱩᱦᱨᱤᱛ ᱠᱩᱢᱟᱨ ᱵᱷᱳᱣᱢᱤᱠ ᱥᱟᱯᱲᱟᱣ ᱛᱮ ᱦᱟᱹᱨᱭᱟᱹᱲ ᱥᱟᱠᱟᱢ, ᱵᱚᱨᱫᱷᱚᱢᱟᱱ ᱠᱷᱚᱱ ᱫᱤᱞᱤᱯ ᱥᱚᱨᱮᱱ ᱥᱟᱯᱲᱟᱣ ᱛᱮ ᱥᱚᱢᱟᱡᱽᱵᱟᱱᱤ ᱯᱟᱛᱷᱟᱢ, ᱥᱟᱱᱛᱟᱞᱤ ᱞᱤᱴᱟᱨᱮᱪᱟᱨ ᱮᱱᱰ ᱠᱟᱞᱪᱟᱨ ᱥᱳᱥᱟᱭᱴᱤ ᱠᱷᱚᱱ ᱫᱩᱠᱠᱷᱚ ᱥᱤᱨᱡᱚᱱ, ᱥᱟᱯᱲᱟᱣᱤᱡ ᱱᱮᱛᱷᱟᱱᱤᱭᱟᱞ ᱢᱩᱨᱢᱩ, ᱱᱟᱦᱟᱜ ᱫᱚ ᱥᱟᱥᱟᱯᱲᱟᱣᱤᱡ ᱡᱤ.ᱥᱤ. ᱴᱩᱰᱩ᱾ ᱥᱟᱞ ᱨᱮ ᱨᱟᱢᱯᱩᱨ ᱮᱥᱮᱠᱟ ᱟᱨ ᱠᱩᱨᱩᱢᱩᱴᱩ ᱛᱮ ᱥᱩᱱᱫᱚᱨ ᱢᱳᱦᱚᱱ ᱥᱚᱨᱮᱱ ᱥᱟᱥᱟᱯᱲᱟᱣ ᱟᱠᱟᱫᱟᱭ ᱥᱟᱜᱮᱱ ᱥᱟᱠᱟᱢ ᱯᱟᱛᱷᱟᱢ᱾ 70 ᱫᱚᱥᱚᱠ ᱨᱮ ᱢᱚᱦᱟᱫᱮᱵ ᱦᱟᱸᱥᱫᱟᱦᱟᱜ ᱥᱟᱥᱟᱯᱲᱟᱣ ᱛᱮ ᱥᱩᱥᱟᱹᱨ ᱰᱟᱦᱟᱨ, ᱛᱮᱛᱨᱮ, ᱫᱟᱠᱠᱷᱚᱱᱤ ᱢᱩᱨᱢᱩ ᱥᱟᱯᱲᱟᱣ ᱛᱮ ᱫᱮᱵᱚᱱ ᱛᱤᱸᱜᱩᱱ, 80 ᱫᱚᱥᱚᱠ ᱨᱮ ᱠᱚᱞᱮᱱᱫᱨᱚᱱᱟᱛᱷ ᱢᱟᱱᱰᱤ ᱥᱟᱥᱟᱯᱲᱟᱣ ᱛᱮ ᱥᱤᱞᱤ, ᱚᱨᱡᱩᱱ ᱥᱚᱨᱮᱱ ᱥᱟᱥᱟᱯᱲᱟᱣ ᱛᱮ ᱪᱟᱹᱭ ᱪᱟᱢᱯᱟ, 1981 ᱥᱟᱞ ᱨᱮ ᱩᱪᱷᱟᱹᱱᱚᱜ ᱠᱟᱱ ᱛᱟᱦᱮᱸᱱ ᱫᱷᱚᱱᱩᱨᱫᱷᱚᱱ ᱢᱟᱱᱰᱤ ᱥᱟᱥᱟᱯᱲᱟᱣ ᱛᱮ ᱥᱟᱰᱮᱢ ᱛᱟᱨᱟᱥ, 1982 ᱥᱟᱞ ᱛᱟᱭᱚᱢ ᱛᱮ ᱧᱩᱛᱩᱢ ᱵᱚᱫᱚᱞ ᱠᱟᱛᱮ ᱥᱟᱰᱮᱢ ᱟᱦᱞᱟ ᱧᱩᱛᱩᱢ ᱫᱚᱦᱚ ᱟᱠᱟᱱᱟ᱾ ᱡᱚᱫᱩᱢᱚᱱᱤ ᱵᱮᱥᱨᱟ ᱥᱟᱥᱟᱯᱲᱟᱣ ᱛᱮ ᱯᱷᱟᱹᱜᱩᱱ ᱠᱚᱭᱮᱞ ᱪᱷᱟᱯᱟ ᱞᱮᱱᱟ᱾ 1987 ᱥᱟᱞ ᱨᱮ᱾ ᱪᱳᱭᱛᱚᱱᱱᱚ ᱯᱨᱚᱥᱟᱫᱽ ᱢᱟᱹᱡᱷᱤ ᱥᱟᱥᱟᱯᱲᱟᱣ ᱛᱮ ᱥᱤᱨᱡᱚᱱ ᱠᱟᱨᱟᱢ 1988 ᱥᱟᱞ ᱨᱮ᱾ ᱜᱳᱵᱤᱱᱫᱚ ᱢᱟᱹᱡᱷᱤ ᱥᱟᱥᱟᱯᱲᱟᱣ ᱛᱮ ᱥᱟᱹᱨᱤ ᱥᱟᱨᱡᱚᱢ᱾ 90 ᱫᱚᱥᱚᱠ ᱨᱮᱱᱟᱜ ᱧᱩᱛᱩᱢᱟᱱ ᱯᱟᱛᱷᱟᱢ ᱠᱚᱫᱚ ᱡᱳᱛᱤᱞᱟᱞ ᱦᱟᱸᱥᱫᱟ, ᱨᱟᱞᱤ ᱪᱩᱱᱟᱨᱟᱢ ᱦᱟᱸᱥᱫᱟ ᱥᱟᱥᱟᱯᱲᱟᱣ ᱛᱮ ᱢᱟᱹᱱ ᱢᱟᱦᱟᱲᱟᱢ, ᱥᱚᱯᱚᱱ ᱯᱚᱨᱟᱢᱟᱱᱤᱠ ᱞᱟᱦᱟᱲᱤ, ᱨᱚᱵᱤᱞᱳᱪᱚᱱ ᱥᱟᱥᱟᱯᱲᱟᱣ ᱛᱮ ᱪᱟᱪᱳ, ᱜᱳᱣᱨᱚᱪᱚᱱᱫᱨᱚ ᱢᱩᱨᱢᱩ ᱥᱟᱥᱟᱯᱲᱟᱣ ᱛᱮ ᱪᱤᱴᱷᱤ ᱥᱟᱠᱟᱢ᱾ ᱱᱚᱣᱟ ᱪᱷᱟᱰᱟ 70, 90 ᱫᱚᱥᱚᱠ ᱨᱮ ᱪᱷᱟᱯᱟ ᱥᱚᱫᱚᱨ ᱟᱠᱟᱱᱟ ᱠᱤᱪᱷᱩ ᱜᱟᱱ ᱯᱟᱛᱷᱟᱢ ᱨᱮᱱᱟᱜ ᱧᱩᱛᱩᱢ ᱠᱚ ᱚᱞ ᱮᱱᱟ᱾ 50 ᱫᱚᱥᱚᱠ ᱨᱮ ᱪᱷᱟᱯᱟ ᱟᱠᱟᱱ ᱮᱵᱷᱮᱱ ᱛᱟᱭᱚᱢ ᱛᱮ ᱠᱩᱱᱩ ᱧᱩᱛᱩᱢ ᱛᱮ ᱪᱷᱟᱯᱟ ᱥᱚᱫᱚᱨᱚᱜ ᱠᱟᱱ ᱛᱟᱦᱮᱸᱫ᱾ ᱥᱟᱥᱟᱯᱲᱟᱣᱤᱡ ᱫᱚ ᱫᱷᱤᱨᱮᱱᱫᱨᱚᱱᱟᱛᱷ ᱦᱟᱸᱥᱫᱟ, ᱱᱩᱭ ᱛᱟᱭᱚᱢ ᱥᱟᱱᱛᱤᱢᱚᱭ ᱦᱟᱸᱥᱫᱟ᱾ ᱜᱩᱨᱩᱫᱟᱥ ᱢᱩᱨᱢᱩ ᱥᱟᱥᱟᱯᱲᱟᱣ ᱛᱮ ᱠᱷᱮᱨᱣᱟᱞ ᱡᱟᱨᱯᱟ, ᱵᱟᱞᱮᱥᱚᱨ ᱥᱚᱨᱮᱱ ᱥᱟᱥᱟᱯᱲᱟᱣ ᱛᱮ ᱡᱤᱨᱤ ᱦᱤᱨᱤ, ᱜᱳᱢᱚᱥᱛᱟ ᱯᱨᱚᱥᱟᱫᱽ ᱥᱚᱨᱮᱱ ᱥᱟᱥᱟᱯᱲᱟᱣ ᱛᱮ ᱯᱩᱸᱰ ᱜᱚᱰᱟ, ᱵᱤᱥᱱᱩᱯᱚᱫᱚ ᱠᱤᱥᱠᱩᱣᱟᱜ ᱛᱤᱨᱭᱳ᱾ 100 ᱫᱚᱥᱚᱠ ᱨᱮᱱᱟᱜ ᱧᱩᱛᱩᱢᱟᱱ ᱯᱟᱛᱷᱟᱢ ᱠᱚ ᱛᱚᱞᱟᱥ ᱧᱟᱢ ᱟᱠᱟᱱᱟ, ᱚᱱᱟ ᱠᱚᱨᱮᱱᱟᱜ ᱧᱩᱛᱩᱢ ᱱᱚᱰᱮ ᱚᱞ ᱮᱱᱟ᱾ ᱛᱟᱨᱟᱥ ᱧᱩᱛᱩᱢᱟᱱ ᱯᱟᱛᱷᱟᱢ ᱨᱮᱱ ᱥᱟᱥᱟᱯᱲᱟᱣᱤᱡ ᱫᱚ ᱨᱚᱢᱮᱥ ᱪᱚᱱᱫᱨᱚ ᱴᱩᱰᱩ᱾ ᱠᱷᱮᱨᱣᱟᱞ ᱜᱚᱰᱮᱛ ᱯᱟᱛᱷᱟᱢ ᱨᱮᱱ ᱥᱟᱥᱟᱯᱲᱟᱣᱤᱡ ᱫᱚ ᱢᱚᱫᱚᱱ ᱢᱳᱦᱚᱱ ᱴᱩᱰᱩ ᱟᱨ ᱯᱚᱨᱮᱥ ᱦᱟᱸᱥᱫᱟ᱾ ᱱᱚᱣᱟ ᱫᱚ ᱪᱷᱟᱯᱟ ᱟᱠᱟᱱᱟ 2002 ᱥᱟᱞ ᱨᱮ᱾ ᱥᱟᱶᱦᱮᱫ ᱟᱨ ᱠᱷᱚᱵᱚᱨ ᱠᱟᱜᱚᱡᱽ ᱯᱟᱛᱷᱟᱢ ᱨᱮᱱ ᱚᱱᱚᱞᱤᱭᱟᱹ ᱫᱚ ᱜᱳᱣᱨᱚᱪᱚᱱᱫᱨᱚ ᱦᱮᱢᱵᱨᱚᱢ ᱟᱨ ᱱᱤᱨᱢᱚᱞ ᱴᱩᱰᱩ᱾ ᱩᱢᱩᱞ ᱯᱟᱛᱷᱟᱢ ᱨᱮᱱ ᱥᱟᱥᱟᱯᱲᱟᱣᱤᱡ ᱫᱚ ᱰᱚᱠᱴᱚᱨ ᱵᱤᱱᱚᱭ ᱠᱩᱢᱟᱨ ᱥᱚᱨᱮᱱ᱾ ᱱᱚᱣᱟ ᱫᱚ ᱥᱟᱥᱟᱯᱲᱟᱣ ᱟᱠᱟᱱᱟ 2003 ᱥᱟᱞ ᱨᱮ᱾ ᱪᱤᱨᱜᱟᱹᱞ ᱯᱟᱛᱷᱟᱢ ᱨᱮᱱ ᱥᱟᱥᱟᱯᱲᱟᱣᱤᱡ ᱫᱚ ᱵᱤᱡᱚᱭ ᱠᱩᱢᱟᱨ ᱴᱩᱰᱩ᱾ ᱱᱚᱣᱟ ᱫᱚ ᱥᱟᱥᱟᱯᱲᱟᱣ ᱟᱠᱟᱱᱟ 2003 ᱥᱟᱞ ᱨᱮ᱾ ᱠᱩᱠᱞᱤ, ᱚᱱᱚᱬᱦᱤᱭᱟᱹ ᱞᱮᱠᱟᱛᱮ ᱥᱟᱶᱦᱮᱫ ᱨᱮ ᱱᱟᱨᱟᱭᱚᱱ ᱥᱚᱨᱮᱱᱟᱜ ᱮᱱᱮᱢ ᱠᱷᱟᱴᱚ ᱛᱮ ᱚᱞ ᱢᱮ᱾ ᱛᱮᱞᱟ, ᱱᱟᱨᱟᱭᱚᱱ ᱥᱚᱨᱮᱱ ᱛᱚᱲᱮ ᱥᱩᱛᱟᱹᱢ ᱜᱚᱢᱠᱮ ᱫᱚ ᱵᱤᱦᱟᱨ ᱯᱚᱱᱚᱛ ᱪᱷᱳᱴᱳ ᱟᱥᱤᱞᱟ ᱟᱛᱳ ᱨᱮᱱ ᱥᱤᱛᱟᱹ ᱥᱚᱨᱮᱱ ᱟᱨ ᱨᱚᱜᱷᱩᱵᱤᱨ ᱥᱚᱨᱮᱱᱟᱜ ᱜᱷᱟᱨᱚᱸᱡᱽ ᱨᱮ 28ᱥᱮ ᱚᱠᱴᱳᱵᱚᱨ 1923 ᱥᱟᱞ ᱦᱤᱞᱳᱜ ᱮ ᱡᱟᱱᱟᱢ ᱞᱮᱱᱟ᱾ ᱩᱱᱤ ᱫᱚ ᱵᱤᱮ ᱚᱱᱟᱨᱥ ᱫᱷᱟᱹᱵᱤᱡ ᱯᱟᱲᱦᱟᱣ ᱢᱚᱠᱚᱧ ᱠᱟᱛᱮ ᱥᱚᱨᱠᱟᱨᱤ ᱟᱨ ᱢᱟᱪᱮᱛ ᱦᱩᱫᱟᱹ ᱨᱮᱭ ᱠᱟᱹᱢᱤᱭᱮᱫ ᱛᱟᱦᱮᱸᱱ᱾ ᱯᱟᱲᱦᱟᱜ ᱵᱤᱫᱟᱹᱞ ᱨᱮᱜᱮ ᱥᱮᱨᱮᱧ ᱟᱨ ᱚᱱᱚᱬᱦᱮ ᱜᱟᱵᱟᱱ ᱫᱚᱭ ᱦᱮᱣᱟ ᱞᱮᱱᱟ᱾ ᱩᱱᱤᱭᱟᱜ ᱯᱳᱭᱞᱳ ᱚᱞ ᱠᱩᱯᱩᱞᱤ ᱚᱱᱚᱬᱦᱮ ᱦᱚᱲ ᱥᱚᱢᱵᱟᱫ ᱯᱟᱛᱷᱟᱢ ᱨᱮᱭ ᱧᱟᱢ ᱠᱮᱫᱟ᱾ ᱯᱳᱭᱞᱳ ᱫᱚ ᱩᱱᱤ ᱫᱚᱱᱛᱚ ᱱᱚ ᱫᱚᱱᱛᱚ ᱥᱚ ᱚᱠᱚ ᱧᱩᱛᱩᱢ ᱛᱮᱭ ᱚᱞᱮᱫ ᱛᱟᱦᱮᱱᱟ᱾ ᱩᱱᱤᱭᱟᱜ ᱯᱳᱭᱞᱳ ᱚᱱᱚᱬᱦᱮ ᱧᱮᱞ ᱠᱟᱛᱮ ᱦᱚᱲ ᱥᱚᱢᱵᱟᱫ ᱯᱟᱛᱷᱟᱢ ᱨᱮᱱ ᱥᱟᱥᱟᱯᱲᱮᱛ ᱰᱚᱢᱟᱱ ᱥᱟᱦᱩ ᱥᱚᱢᱤᱨ ᱜᱚᱢᱠᱮ ᱫᱚ ᱚᱱᱚᱬᱦᱤᱭᱟᱹ ᱩᱫᱽᱜᱟᱹᱣ ᱮ ᱞᱟᱹᱜᱤᱫ ᱟᱹᱰᱤ ᱢᱚᱡᱽ ᱢᱤᱫ ᱢᱤᱫᱴᱟᱝ ᱥᱟᱨᱦᱟᱣ ᱮ ᱮᱢᱟᱫᱮ ᱛᱟᱦᱮᱱᱟ᱾ ᱠᱩᱠᱞᱤ ᱚᱱᱚᱬᱦᱮ ᱡᱟᱦᱟᱸ ᱞᱮᱠᱟᱨᱮ ᱩᱪᱷᱟᱹᱱ ᱮᱱᱟ, ᱚᱱᱟ ᱞᱟᱹᱜᱤᱫ ᱱᱚᱣᱟ ᱥᱟᱨᱦᱟᱣ ᱦᱚᱸ ᱩᱪᱷᱟᱹᱱ ᱞᱮᱱᱟ᱾ ᱥᱚᱢᱤᱨ ᱜᱚᱢᱠᱮ ᱫᱚ ᱱᱚᱝᱠᱟ ᱢᱮᱱᱛᱮ ᱫᱚᱱᱛᱚ ᱱᱚ ᱫᱚᱱᱛᱚ ᱥᱚ ᱜᱚᱢᱠᱮᱭ ᱥᱟᱨᱦᱟᱣ ᱞᱮᱫᱮᱭᱟ, ᱮ ᱠᱳᱞ ᱪᱮᱬᱮ, ᱟᱢ ᱫᱚ ᱟᱢᱟᱜ ᱞᱤᱴᱷᱩᱨ ᱥᱤᱨᱤᱞ ᱨᱟᱦᱟᱛᱮ ᱥᱮᱨᱮᱧ ᱤᱫᱤ ᱢᱮ, ᱵᱟᱝᱠᱷᱟᱱ ᱫᱚ ᱠᱟᱹᱦᱩ ᱠᱚᱣᱟᱜ ᱫᱚᱞ ᱨᱮ ᱛᱟᱦᱮᱸ ᱠᱟᱛᱮ ᱪᱤᱠᱟᱹ ᱛᱮᱞᱮ ᱩᱨᱩᱢ ᱢᱮᱭᱟ? ᱥᱟᱹᱨᱤᱜᱮ ᱱᱩᱭ ᱠᱳᱞ ᱪᱮᱬᱮ, ᱢᱮᱛᱟᱜ ᱢᱮ ᱱᱟᱨᱟᱭᱚᱱ ᱥᱚᱨᱮᱱ ᱛᱚᱲᱮ ᱥᱩᱛᱟᱹᱢ ᱜᱚᱢᱠᱮ ᱫᱚ ᱞᱮᱛᱟᱲ ᱠᱳᱞ ᱪᱮᱬᱮ ᱞᱮᱠᱟᱜᱮ ᱥᱮᱵᱮᱞ ᱞᱤᱴᱷᱩᱨ ᱥᱮᱨᱮᱧ ᱟᱨ ᱚᱱᱚᱬᱦᱮ ᱜᱟᱵᱟᱱ ᱠᱮᱫᱟ ᱟᱨ ᱮᱴᱟᱜ ᱮᱴᱟᱜ ᱠᱷᱚᱱ ᱡᱩᱫᱟᱹ ᱠᱷᱚᱱ ᱨᱮᱭᱟᱜ ᱥᱟᱱᱛᱟᱲᱤ ᱥᱟᱶᱦᱮᱫ ᱮ ᱥᱤᱨᱡᱚᱱ ᱠᱮᱫᱟ᱾ ᱩᱱᱤᱭᱟᱜ ᱚᱞ ᱯᱳᱭᱞᱳ ᱚᱞ ᱯᱩᱛᱷᱤ ᱜᱤᱨᱟᱹ 1954 ᱥᱟᱞ ᱨᱮ ᱪᱷᱟᱯᱟ ᱩᱪᱷᱟᱹᱱ ᱟᱠᱟᱱᱟ᱾ ᱫᱚᱥᱟᱨ ᱚᱞ ᱯᱩᱛᱷᱤ ᱟᱥᱟᱲ ᱵᱤᱱᱛᱤ 1977 ᱥᱟᱞ ᱨᱮ ᱟᱨ ᱛᱮᱥᱟᱨ ᱯᱩᱛᱷᱤ ᱠᱤᱨᱛᱚᱱ ᱠᱟᱹᱞᱤ ᱵᱟᱨ ᱦᱟᱹᱴᱤᱧ ᱛᱮ 1981 ᱥᱟᱞ ᱨᱮ ᱪᱷᱟᱯᱟ ᱩᱪᱷᱟᱹᱱ ᱟᱠᱟᱱᱟ᱾ ᱱᱚᱣᱟ ᱵᱮᱜᱚᱨ ᱛᱚᱲᱮ ᱥᱩᱛᱟᱹᱢ ᱜᱚᱢᱠᱮᱭᱟᱜ ᱩᱯᱷᱟᱹᱫᱤᱭᱟᱹ ᱩᱨᱱᱤ ᱥᱮᱸᱜᱮᱞ, ᱫᱷᱟᱹᱨᱛᱤ ᱫᱩᱨᱟᱹᱝ ᱮᱢᱟᱱ ᱚᱱᱚᱬᱦᱮ ᱯᱩᱛᱷᱤ ᱫᱚ ᱱᱤᱛᱚᱜ ᱦᱚᱸ ᱟᱹᱣᱨᱤ ᱪᱷᱟᱯᱟ ᱥᱚᱫᱚᱨᱚᱜᱼᱟ᱾ ᱩᱪᱷᱟᱹᱱ ᱟᱠᱟᱱ ᱚᱱᱚᱬᱦᱮ ᱠᱚᱜᱮ ᱛᱩᱞᱟᱹᱡᱚᱠᱷᱟ ᱠᱟᱛᱮ ᱯᱟᱹᱨᱥᱤ ᱯᱟᱹᱨᱩᱠᱷᱤᱭᱟᱹ ᱠᱚ ᱧᱮᱞ ᱠᱟᱫᱟ, ᱠᱤᱨᱛᱚᱱ ᱠᱟᱹᱞᱤ ᱚᱱᱚᱬᱦᱮ ᱯᱩᱛᱷᱤ ᱫᱚ ᱡᱚᱛᱚ ᱠᱷᱚᱱ ᱥᱚᱨᱮᱥ ᱚᱱᱚᱬᱦᱮ ᱯᱩᱛᱷᱤ ᱠᱟᱱᱟ᱾ ᱱᱚᱣᱟ ᱨᱮ ᱚᱱᱚᱬᱦᱤᱭᱟᱹ ᱡᱟᱱᱟᱢ ᱟᱭᱳ ᱢᱮᱱ, ᱫᱷᱟᱹᱨᱛᱤ ᱟᱭᱳ ᱢᱮᱱ ᱥᱮ ᱥᱤᱥᱤᱨᱡᱟᱹᱣᱤᱡ ᱫᱚ ᱮᱢᱚᱜ ᱠᱷᱟᱱ ᱡᱚᱛᱚᱣᱟᱜ᱾ ᱮᱱᱮᱢ ᱜᱟᱞᱚᱪ ᱠᱟᱛᱮ ᱠᱟᱹᱞᱤ ᱟᱭᱳᱣᱟᱜ ᱡᱚᱭᱪᱤᱨ ᱜᱮ ᱦᱤᱯᱤᱲ ᱟᱠᱟᱫᱟ᱾ ᱠᱤᱨᱛᱚᱱ ᱠᱟᱹᱞᱤ ᱟᱨ ᱟᱥᱟᱲ ᱵᱤᱱᱛᱤ ᱚᱱᱚᱬᱦᱮ ᱯᱩᱛᱷᱤ ᱠᱤᱱ ᱜᱟᱞᱚᱪ ᱠᱟᱛᱮ ᱯᱟᱹᱨᱥᱤ ᱯᱟᱹᱨᱩᱠᱷᱤᱭᱟᱹ ᱠᱚ ᱢᱮᱱ ᱟᱠᱟᱫᱟ, ᱱᱚᱣᱟ ᱠᱤᱱ ᱚᱱᱚᱬᱦᱮ ᱯᱩᱛᱷᱤ ᱫᱚ ᱥᱟᱱᱛᱟᱲᱤ ᱥᱟᱶᱦᱮᱫ ᱨᱮᱭᱟᱜ ᱡᱟᱭᱡᱩᱜᱽ ᱡᱮᱣᱮᱫ ᱡᱤᱭᱟᱹᱲ ᱥᱤᱨᱡᱚᱱ ᱠᱟᱱᱟ᱾ ᱱᱚᱣᱟ ᱨᱮ ᱥᱟᱛᱟᱢ, ᱨᱩᱯ ᱵᱚᱨᱱᱚᱱ, ᱟᱹᱲᱟᱹ ᱠᱩᱫᱟᱹᱣ, ᱪᱷᱚᱱᱫᱚ ᱜᱟᱵᱟᱱ ᱟᱨ ᱚᱱᱟ ᱟᱹᱲᱛᱤ ᱨᱮᱭᱟᱜ ᱫᱷᱟᱨᱟ ᱦᱚᱸ ᱢᱤᱫ ᱪᱚᱢᱚᱠᱨᱚᱡᱽ ᱦᱚᱨᱟ ᱛᱮᱭ ᱟᱯᱱᱟᱨ ᱟᱠᱟᱱᱟ᱾ ᱠᱤᱨᱛᱚᱱ ᱠᱟᱹᱞᱤ ᱨᱮᱭᱟᱜ ᱚᱱᱚᱬᱦᱮ ᱠᱚᱫᱚ ᱥᱟᱱᱛᱟᱲᱤ ᱯᱟᱹᱨᱥᱤ ᱛᱮᱭᱟᱜ ᱟᱹᱰᱤ ᱥᱚᱨᱮᱥ ᱟᱨ ᱥᱚᱲᱚᱢ ᱚᱱᱚᱬᱦᱮ ᱠᱟᱱᱟ᱾ ᱫᱩᱞᱟᱹᱲᱤᱭᱟᱹ ᱜᱚᱜᱚ ᱪᱟᱦᱮ ᱱᱤᱭᱟᱹ ᱡᱚᱱᱚᱢ ᱨᱮ ᱯᱚᱦᱟᱢ ᱠᱷᱮᱛᱟᱭ, ᱪᱟᱦᱮ ᱡᱚᱱᱚᱢ ᱡᱚᱱᱚᱢ ᱨᱮᱱ ᱜᱚᱜᱚ ᱜᱮ, ᱩᱱᱤᱭᱟᱜ ᱢᱟᱹᱱ, ᱩᱱᱤᱭᱟᱜ ᱢᱚᱦᱚᱛ, ᱩᱱᱤᱭᱟᱜ ᱫᱟᱭᱟ ᱟᱨ ᱩᱱᱤᱭᱟᱜ ᱫᱩᱞᱟᱹᱲ ᱢᱚᱦᱤᱢᱟ ᱜᱮ ᱚᱱᱚᱬᱦᱤᱭᱟᱹ ᱜᱚᱢᱠᱮ ᱫᱚ ᱱᱤᱭᱟᱹ ᱨᱮᱭᱟᱜ ᱚᱱᱚᱬᱦᱮ ᱛᱮᱭ ᱚᱬᱦᱮ ᱥᱚᱫᱚᱨ ᱟᱠᱟᱫ ᱛᱟᱭᱟ᱾ ᱢᱚᱱᱮ ᱡᱤᱣᱤ ᱨᱮᱭᱟᱜ ᱵᱤᱥᱤᱡᱟᱱ ᱫᱚ᱾ ᱠᱚᱵᱤᱜᱩᱨᱩ ᱨᱚᱵᱤᱱᱫᱨᱚᱱᱟᱛᱷ ᱴᱷᱟᱹᱠᱩᱨᱟᱜ ᱜᱤᱛᱟᱧᱡᱚᱞᱤ ᱡᱩᱫᱤ ᱵᱟᱝᱞᱟ ᱥᱟᱶᱦᱮᱫ ᱨᱮᱭᱟᱜ ᱚᱢᱚᱨ ᱫᱩᱨᱟᱹᱝ ᱠᱟᱱ ᱠᱷᱟᱱ, ᱢᱟᱹᱱ ᱛᱚᱲᱮ ᱥᱩᱛᱟᱹᱢᱟᱜ ᱠᱤᱨᱛᱚᱱ ᱫᱚ ᱥᱟᱱᱛᱟᱲᱤ ᱥᱟᱶᱦᱮᱫ ᱨᱮᱭᱟᱜ ᱡᱟᱭᱡᱩᱜᱽ ᱡᱤᱭᱟᱹᱲ ᱚᱱᱚᱬᱦᱮ ᱠᱟᱱᱟ᱾ ᱟᱨ ᱱᱚᱣᱟ ᱨᱮᱜᱮ ᱛᱚᱲᱮ ᱥᱩᱛᱟᱹᱢ ᱜᱚᱢᱠᱮᱭᱟᱜ ᱥᱟᱶᱦᱮᱫ ᱮᱱᱮᱢ ᱫᱚ ᱩᱠᱩ ᱢᱮᱱᱟᱜᱼᱟ᱾ ᱱᱚᱣᱟ ᱨᱮᱭᱟᱜ ᱠᱟᱛᱷᱟ ᱞᱟᱹᱭ ᱥᱚᱫᱚᱨ ᱟᱨ ᱠᱟᱛᱷᱟ ᱜᱟᱵᱟᱱ ᱫᱷᱟᱨᱟ ᱦᱚᱸ ᱟᱹᱰᱤ ᱡᱩᱫᱟᱹ ᱟᱨ ᱡᱚᱛᱷᱟᱛ ᱜᱮᱭᱟ᱾ ᱪᱷᱚᱱᱫᱚ ᱥᱮᱫ ᱛᱮ ᱧᱮᱞ ᱞᱮᱠᱷᱟᱱ ᱱᱚᱣᱟ ᱨᱮᱫᱚ ᱯᱷᱩᱱᱩᱨ ᱜᱚᱵᱤᱞ ᱪᱷᱚᱱᱫᱚ ᱜᱟᱵᱟᱱ ᱢᱮᱱᱟᱜᱼᱟ᱾ ᱛᱚᱲᱮ ᱥᱩᱛᱟᱹᱢ ᱜᱚᱢᱠᱮ ᱫᱚ ᱱᱟᱦᱟᱜ ᱚᱱᱚᱬᱦᱮ ᱜᱟᱵᱟᱱ ᱨᱮ ᱱᱟᱣᱟ ᱰᱟᱦᱟᱨᱮ ᱩᱫᱩᱜ ᱟᱠᱟᱫᱟ᱾ ᱩᱱᱤᱭᱟᱜ ᱵᱟᱹᱲᱛᱤ ᱚᱱᱚᱬᱦᱮ ᱜᱮ ᱡᱟᱨ ᱥᱮ ᱯᱟᱹᱦᱤ ᱫᱚ ᱞᱟᱹᱴᱩ ᱠᱟᱹᱴᱤᱡ ᱜᱮᱭᱟ, ᱢᱮᱱᱢᱟ ᱵᱤᱡᱳᱲ ᱪᱷᱚᱱᱫᱚ ᱛᱮ ᱜᱟᱵᱟᱱᱟ᱾ ᱧᱮᱞ ᱟᱠᱟᱱᱟ ᱢᱤᱫᱴᱟᱝ ᱟᱹᱲᱟᱹ ᱟᱛᱮᱫ ᱦᱚᱸ ᱢᱤᱫᱴᱟᱝ ᱯᱟᱹᱦᱤ ᱜᱟᱵᱟᱱ ᱟᱠᱟᱫᱟ᱾ ᱱᱩᱭᱟᱜ ᱚᱱᱚᱬᱦᱮ ᱫᱚ ᱵᱷᱟᱵᱽ ᱟᱨ ᱢᱮᱱᱮᱛ ᱜᱮ ᱢᱟᱨᱟᱝ ᱠᱟᱛᱷᱟ, ᱪᱷᱚᱱᱫᱚ ᱫᱚ ᱩᱱᱟᱹᱜ ᱡᱳᱨ ᱵᱟᱭ ᱮᱢ ᱟᱠᱟᱫᱟ᱾ ᱱᱚᱣᱟ ᱫᱚ ᱱᱟᱦᱟᱜ ᱚᱱᱚᱬᱦᱮ ᱨᱮᱭᱟᱜ ᱢᱟᱨᱟᱝ ᱥᱟᱹᱵᱩᱛ ᱠᱟᱱᱟ᱾ ᱛᱚᱲᱮ ᱥᱩᱛᱟᱹᱢ ᱜᱚᱢᱠᱮᱭᱟᱜ ᱡᱟᱦᱟᱸ ᱠᱚ ᱚᱱᱚᱬᱦᱮ ᱯᱩᱛᱷᱤ ᱢᱮᱛᱟᱜ ᱢᱮ ᱩᱯᱷᱟᱹᱫᱤᱭᱟᱹ, ᱩᱨᱱᱤ ᱥᱮᱸᱜᱮᱞ, ᱫᱷᱟᱹᱨᱛᱤ ᱫᱩᱨᱟᱹᱝ, ᱠᱚᱭᱮᱠᱴᱤ ᱤᱞ, ᱰᱟᱦᱟᱨ ᱫᱷᱩᱲᱤ, ᱪᱩᱨᱩᱡ ᱪᱟᱣᱞᱮ, ᱢᱟᱴᱷᱟ ᱥᱩᱲᱟᱹ, ᱵᱷᱤᱱᱥᱟᱹᱨ ᱢᱟᱭᱟᱢ, ᱪᱟᱢᱯᱟ ᱵᱟᱦᱟ ᱮᱢᱟᱱ ᱯᱩᱛᱷᱤ ᱠᱚ ᱪᱷᱟᱯᱟ ᱥᱚᱫᱚᱨ ᱞᱮᱱᱠᱷᱟᱱ ᱥᱟᱱᱛᱟᱲᱤ ᱚᱱᱚᱬᱦᱮ ᱥᱟᱶᱦᱮᱫ ᱢᱟ ᱦᱮᱸ ᱜᱮ, ᱠᱟᱹᱦᱱᱤ, ᱜᱟᱭᱟᱱ, ᱜᱟᱢᱟᱢ, ᱩᱯᱚᱱᱱᱟᱥ ᱯᱟᱦᱴᱟ ᱦᱚᱸ ᱠᱤᱥᱟᱹᱲᱚᱜᱼᱟ᱾ ᱞᱟᱦᱟᱨᱮ ᱜᱟᱞᱚᱪ ᱮᱱ ᱛᱚᱲᱮ ᱥᱩᱛᱟᱹᱢᱟᱜ ᱚᱱᱛᱚᱨ ᱠᱷᱚᱱ ᱥᱮᱨᱮᱧ ᱡᱷᱟᱨᱱᱟ ᱟᱨ ᱚᱱᱚᱬᱦᱮ ᱡᱷᱟᱨᱱᱟ ᱟᱹᱧ ᱟᱹᱧ ᱛᱮ ᱥᱮᱛᱮᱧ ᱟᱠᱟᱱᱟ ᱢᱮᱱᱛᱮ ᱱᱩᱱᱟᱹᱜ ᱞᱟᱯᱷᱟᱝ ᱢᱟᱹᱱ ᱨᱮᱭᱟᱜ ᱚᱱᱚᱬᱦᱮ ᱜᱟᱵᱟᱱ ᱫᱟᱲᱮᱭᱟᱜ ᱠᱟᱱ ᱛᱟᱦᱮᱱᱟ᱾ ᱱᱚᱝᱠᱟ ᱢᱚᱡᱽ ᱥᱮᱵᱮᱞ ᱚᱱᱚᱬᱦᱮ ᱨᱮᱭᱟᱜ ᱞᱤᱴᱷᱩᱨ ᱛᱮᱫ ᱫᱚ ᱥᱟᱱᱛᱟᱲᱤ ᱯᱟᱲᱦᱟᱣ ᱠᱚ ᱛᱤᱥ ᱦᱚᱸ ᱚᱦᱚ ᱠᱚ ᱦᱤᱲᱤᱧ ᱠᱮᱭᱟ᱾ ᱩᱱᱤᱭᱟᱜ ᱟᱹᱲᱟᱹ ᱜᱟᱵᱟᱱ, ᱥᱟᱛᱟᱢ ᱵᱟᱪᱷᱟᱣ ᱟᱨ ᱟᱭᱛᱟᱱ ᱥᱤᱨᱡᱚᱱ ᱟᱨ ᱨᱟᱹᱲ ᱜᱟᱞᱟᱝ ᱫᱚ ᱦᱩᱱᱟᱹᱨ ᱞᱮᱠᱟᱛᱮ ᱟᱹᱰᱤ ᱚᱥᱟᱸᱫᱷᱮᱲ ᱜᱮᱭᱟ᱾ ᱮᱴᱟᱜ ᱮᱴᱟᱜ ᱯᱟᱹᱨᱥᱤ ᱨᱮᱭᱟᱜ ᱟᱹᱲᱟᱹ ᱠᱚᱦᱚᱸ ᱩᱱᱤ ᱫᱚ ᱡᱟᱦᱟᱸ ᱨᱮ ᱡᱟᱦᱟᱸ ᱞᱟᱹᱠᱛᱤᱜᱼᱟ, ᱚᱱᱟ ᱫᱚ ᱡᱚᱛᱷᱟᱛ ᱞᱮᱠᱟ ᱡᱚᱲᱟᱣ ᱠᱟᱛᱮ ᱚᱬᱦᱮ ᱟᱹᱲᱟᱹ ᱢᱟᱦᱚᱨᱚᱠ ᱮ ᱯᱮᱨᱮᱡ ᱟᱠᱟᱫᱟ᱾ ᱞᱟᱹᱠᱛᱤ ᱨᱮᱫᱚ ᱯᱟᱹᱨᱥᱤ ᱢᱩᱫᱽ ᱨᱮᱭᱟᱜ ᱯᱷᱟᱨᱟᱠ ᱪᱟᱵᱟ ᱟᱠᱟᱱᱟ᱾ ᱠᱩᱠᱞᱤ, ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱥᱟᱶᱦᱮᱫ ᱡᱤᱭᱚᱱ ᱠᱷᱟᱴᱚ ᱛᱮ ᱚᱞ ᱢᱮ᱾ ᱛᱮᱞᱟ, ᱥᱟᱱᱛᱟᱲᱤ ᱥᱟᱶᱦᱮᱫ ᱨᱮ ᱧᱩᱢᱟᱱᱟᱝ ᱚᱱᱚᱬᱦᱤᱭᱟᱹ ᱠᱚ ᱢᱩᱫᱽᱨᱮ ᱥᱟᱨᱚᱫᱟ ᱯᱨᱚᱥᱟᱫᱽ ᱠᱤᱥᱠᱩ ᱫᱚ ᱟᱹᱰᱤ ᱧᱩᱢᱟᱱᱤᱡ ᱠᱟᱱᱟᱭ᱾ ᱩᱱᱤ ᱫᱚ ᱥᱟᱹᱫᱷᱩ ᱨᱟᱢᱪᱟᱸᱫᱽ ᱢᱩᱨᱢᱩᱭᱤᱡ ᱵᱷᱟᱵᱽ ᱥᱤᱥᱥᱚ ᱛᱟᱦᱮᱸ ᱠᱟᱱᱟᱭ᱾ 1929 ᱥᱟᱞ ᱨᱮᱱᱟᱜ 2 ᱯᱷᱮᱵᱽᱨᱩᱣᱟᱨᱤ ᱯᱩᱨᱩᱞᱤᱭᱟᱹ ᱡᱤᱞᱟ ᱵᱟᱱᱫᱷᱣᱟᱱ ᱛᱷᱟᱱᱟ ᱫᱟᱲᱤᱠᱟ ᱰᱚᱵᱟ ᱟᱛᱩ ᱨᱮ ᱡᱟᱱᱟᱢ ᱞᱮᱱᱟᱭ᱾ ᱟᱭᱳ ᱵᱟᱵᱟ ᱧᱩᱛᱩᱢ ᱫᱚ ᱪᱚᱨᱚᱱ ᱠᱤᱥᱠᱩ ᱟᱨ ᱫᱷᱚᱱᱢᱚᱱᱤ᱾ ᱥᱟᱨᱚᱫᱟ ᱯᱨᱚᱥᱟᱫᱽ ᱠᱤᱥᱠᱩ ᱡᱟᱱᱟᱢᱮᱱ ᱚᱠᱛᱚ ᱥᱟᱱᱛᱟᱲ ᱠᱚᱣᱟᱜ ᱚᱵᱚᱥᱛᱷᱟ ᱫᱚᱢᱮ ᱵᱟᱹᱲᱤᱡ ᱛᱟᱦᱮᱸ ᱠᱟᱱᱟ᱾ ᱚᱱᱟ ᱚᱠᱛᱚ ᱨᱮ ᱚᱞᱚᱜ ᱯᱟᱲᱦᱟᱣ ᱫᱚᱢᱮ ᱥᱚᱞᱦᱮ ᱵᱟᱝ ᱛᱟᱦᱮᱸ ᱠᱟᱱᱟ᱾ ᱢᱮᱱᱠᱷᱟᱱ ᱥᱟᱨᱚᱫᱟ ᱯᱨᱚᱥᱟᱫᱽ ᱠᱤᱥᱠᱩ ᱩᱱ ᱚᱠᱛᱚ ᱨᱮ ᱚᱞᱚᱜ ᱯᱚᱲᱦᱚᱱᱮ ᱥᱮᱬᱟ ᱟᱠᱟᱫᱟ᱾ 1838 ᱥᱟᱞ ᱨᱮ ᱡᱳᱨᱟᱵᱟᱨᱤ ᱯᱨᱟᱭᱢᱟᱨᱤ ᱵᱤᱫᱽᱫᱟᱞᱚᱭ ᱨᱮ ᱯᱟᱲᱦᱟᱣ ᱞᱮᱱᱟ᱾ ᱤᱱᱟᱹ ᱛᱟᱭᱚᱢ 1940 ᱥᱟᱞ ᱨᱮ ᱵᱟᱸᱠᱩᱲᱟ ᱡᱮᱞᱟ ᱨᱮᱱᱟᱜ ᱨᱟᱱᱤᱵᱟᱸᱫᱷ ᱢᱤᱰᱤᱞ ᱥᱠᱩᱞ ᱨᱮ ᱯᱟᱲᱦᱟᱣ ᱞᱮᱱᱟᱭ᱾ ᱚᱸᱰᱮ ᱠᱷᱚᱱ ᱠᱷᱟᱛᱲᱟ ᱥᱠᱩᱞ ᱨᱮ ᱵᱷᱚᱨᱛᱤ ᱞᱮᱱᱟᱭ᱾ ᱦᱳᱥᱴᱮᱞ ᱨᱮ ᱛᱟᱦᱮᱸ ᱠᱟᱱᱛᱮ ᱡᱚᱢ ᱧᱩ ᱛᱟᱦᱮᱱ ᱞᱟᱹᱜᱤᱫ ᱠᱷᱚᱨᱪᱟ ᱵᱟᱝ ᱞᱟᱜᱟᱣᱟᱭ ᱠᱟᱱ ᱛᱟᱦᱮᱸᱫ᱾ ᱚᱸᱰᱮ ᱠᱷᱚᱱ 1948 ᱥᱟᱞ ᱨᱮ ᱢᱮᱴᱨᱤᱠ ᱮ ᱯᱟᱥ ᱞᱮᱫᱟ᱾ ᱤᱱᱟᱹ ᱛᱟᱭᱚᱢ ᱵᱤᱥᱱᱩᱯᱩᱨ ᱨᱟᱢᱟᱱᱚᱱᱫᱚ ᱠᱚᱞᱮᱡᱽ ᱨᱮ ᱵᱷᱚᱨᱛᱤ ᱞᱮᱱᱟ᱾ ᱨᱮᱸᱜᱮᱡ ᱡᱟᱞᱟᱛᱮ ᱚᱞᱚᱜ ᱯᱟᱲᱦᱟᱣ ᱦᱟᱹᱯᱤᱫ ᱠᱟᱛᱮ ᱡᱤᱣᱤ ᱵᱟᱧᱪᱟᱣ ᱞᱟᱹᱜᱤᱫ ᱠᱟᱹᱢᱤ ᱯᱟᱸᱡᱟ ᱞᱮᱫᱟᱭ᱾ ᱚᱱᱟᱛᱮ 1950 ᱥᱟᱞ ᱨᱮ ᱵᱟᱱᱫᱳᱣᱟᱱ ᱦᱤᱱᱫᱤ ᱥᱤᱠᱠᱷᱚᱱ ᱠᱮᱱᱫᱨᱚ ᱨᱮ 3 ᱢᱟᱥ ᱮ ᱴᱨᱮᱱᱤᱝ ᱞᱮᱫᱟ᱾ ᱤᱱᱟᱹᱛᱮ ᱤᱱᱟᱹ ᱥᱮᱨᱢᱟ ᱨᱮ ᱡᱟᱢᱛᱚᱲᱤᱭᱟ ᱥᱤᱱᱤᱭᱟᱨ ᱵᱮᱥᱤᱠ ᱥᱠᱩᱞ ᱨᱮ ᱢᱟᱪᱮᱫ ᱠᱟᱹᱢᱤ ᱧᱟᱢ ᱞᱮᱫᱟᱭ᱾ ᱩᱱ ᱚᱠᱛᱚ ᱵᱤᱫᱷᱟᱱ ᱥᱚᱵᱷᱟ ᱵᱟᱪᱷᱱᱟᱣ ᱨᱮ ᱠᱚᱝᱜᱨᱮᱥ ᱥᱮᱫ ᱛᱮ ᱛᱤᱸᱜᱩ ᱞᱮᱱᱟᱭ᱾ ᱚᱱᱟᱛᱮ ᱢᱟᱪᱮᱛ ᱠᱟᱹᱢᱤ ᱵᱟᱹᱜᱤ ᱞᱮᱫᱟᱭ᱾ ᱵᱟᱪᱷᱱᱟᱣ ᱨᱮ ᱦᱟᱨᱟᱣ ᱞᱮᱱᱟᱭ᱾ ᱚᱱᱟᱛᱮ ᱡᱤᱭᱚᱱ ᱨᱮ ᱟᱹᱰᱤ ᱟᱱᱟᱴ ᱥᱤᱨᱡᱟᱹᱣ ᱟᱫᱮ ᱛᱟᱦᱮᱸᱫ᱾ ᱟᱹᱰᱤ ᱫᱤᱱ ᱛᱟᱭᱚᱢ ᱥᱟᱺᱜᱤᱧ ᱟᱛᱳ ᱥᱤᱝᱨᱮᱰᱤ ᱯᱨᱟᱭᱢᱟᱨᱤ ᱥᱠᱩᱞ ᱨᱮ ᱟᱨᱦᱚᱸ ᱢᱟᱪᱮᱛ ᱠᱟᱹᱢᱤ ᱧᱟᱢ ᱞᱮᱫᱟᱭ᱾ ᱚᱸᱰᱮ ᱠᱷᱚᱱ ᱛᱮ ᱟᱡᱟᱜ ᱟᱛᱳ ᱟᱨ ᱵᱚᱲᱫᱚᱦᱤ ᱯᱨᱟᱭᱢᱟᱨᱤ ᱥᱠᱩᱞ ᱨᱮ ᱵᱚᱫᱚᱞ ᱞᱮᱱᱟᱭ᱾ ᱩᱱ ᱚᱠᱛᱚ ᱨᱮ ᱫᱤᱥᱚᱢ ᱨᱤᱱᱤᱡ ᱨᱟᱥᱴᱨᱚᱯᱚᱛᱤ ᱵᱷᱤ ᱵᱷᱤ ᱜᱤᱨᱤ ᱴᱷᱮᱱ ᱠᱷᱚᱱ ᱟᱫᱚᱨᱥᱚ ᱥᱤᱠᱠᱷᱚᱠ ᱥᱚᱢᱢᱟᱱ 1973 ᱥᱟᱞ ᱨᱮ ᱧᱟᱢ ᱞᱮᱫᱟᱭ᱾ ᱥᱠᱩᱞ ᱨᱮ ᱯᱟᱲᱦᱟᱣ ᱚᱠᱛᱚ ᱥᱟᱱᱛᱟᱲᱤ ᱥᱟᱶᱦᱮᱫ ᱪᱟᱨᱪᱟᱣ ᱫᱚ ᱮᱛᱚᱦᱚᱵ ᱞᱮᱫᱟᱭ᱾ ᱠᱚᱵᱤᱜᱩᱨᱩ ᱨᱟᱢᱪᱟᱸᱫᱽ ᱢᱩᱨᱢᱩᱣᱟᱜ ᱚᱞᱚᱜ ᱯᱟᱲᱦᱟᱣ ᱠᱟᱛᱮ ᱠᱚᱞᱚᱢ ᱥᱟᱵ ᱨᱮ ᱩᱫᱽᱜᱟᱹᱣ ᱞᱮᱱᱟ᱾ 1957 ᱥᱟᱞ ᱨᱮ ᱵᱷᱚᱵᱚᱛᱳᱥ ᱥᱚᱨᱮᱱᱟᱜ ᱥᱟᱥᱟᱯᱲᱟᱣ ᱛᱮ ᱩᱪᱷᱟᱹᱱ ᱯᱚᱛᱨᱤᱠᱟ ᱠᱷᱮᱨᱣᱟᱞ ᱟᱲᱟᱝ ᱛᱮ ᱟᱡᱟᱜ ᱚᱞ ᱩᱪᱷᱟᱹᱱ ᱟᱠᱟᱱᱟ᱾ ᱚᱱᱟ ᱠᱟᱹᱦᱱᱤ ᱠᱚ ᱴᱚᱴᱠᱚ ᱢᱚᱞᱚᱝ ᱵᱟᱦᱱᱟ ᱧᱩᱛᱩᱢ ᱛᱮ ᱩᱪᱷᱟᱹᱱ ᱞᱮᱱᱟ᱾ ᱩᱱᱤ ᱫᱚ ᱠᱟᱹᱦᱱᱤ, ᱯᱨᱚᱵᱚᱱᱫᱷᱚ ᱟᱨ ᱚᱱᱚᱬᱦᱮ ᱚᱞ ᱟᱠᱟᱫᱟ᱾ ᱡᱟᱹᱥᱛᱤ ᱠᱟᱭᱛᱮ ᱚᱱᱚᱬᱦᱤᱭᱟᱹ ᱢᱮᱱ ᱛᱮᱜᱮ ᱩᱯᱨᱩᱢᱟ᱾ ᱚᱱᱟ ᱵᱮᱜᱚᱨ ᱦᱚᱲ ᱥᱚᱢᱵᱟᱫ, ᱛᱮᱛᱨᱮ ᱯᱚᱛᱨᱤᱠᱟ ᱠᱚᱨᱮ ᱦᱚᱸ ᱚᱞ ᱵᱮᱞ ᱩᱪᱷᱟᱹᱱ ᱟᱠᱟᱱ ᱛᱟᱭᱟ᱾ ᱥᱟᱨᱚᱫᱟ ᱯᱨᱚᱥᱟᱫᱽ ᱠᱤᱥᱠᱩᱣᱟᱜ ᱚᱞ ᱵᱮᱞ ᱨᱮ ᱥᱟᱶᱛᱟ ᱨᱮ ᱢᱮᱱᱟᱜ ᱟᱸᱫᱷᱟ ᱯᱟᱹᱛᱭᱟᱹᱣ, ᱥᱟᱶᱛᱟ ᱥᱟᱥᱮᱛ, ᱚᱱᱱᱟᱭ ᱚᱵᱤᱪᱟᱨ, ᱱᱟᱦᱟᱪᱟᱨ ᱵᱤᱨᱩᱫᱽ ᱨᱮᱱᱟᱜ ᱠᱟᱛᱷᱟ ᱠᱚ ᱚᱞ ᱟᱠᱟᱱᱟ᱾ ᱢᱤᱫ ᱚᱠᱛᱚ ᱰᱟᱹᱱ ᱰᱟᱹᱯᱟᱹᱱ, ᱟᱸᱫᱷᱟ ᱯᱟᱹᱛᱭᱟᱹᱣ ᱵᱤᱨᱩᱫᱽ ᱨᱮ ᱦᱩᱞᱥᱟᱹᱭ ᱦᱚᱸᱭ ᱮᱛᱚᱦᱚᱵ ᱞᱮᱫᱟ᱾ ᱚᱱᱟ ᱵᱮᱜᱚᱨ ᱟᱭᱢᱟ ᱥᱟᱶᱛᱟ ᱥᱩᱥᱟᱹᱨ ᱜᱟᱶᱛᱟ ᱨᱮᱦᱚᱸ ᱥᱮᱞᱮᱫ ᱮ ᱛᱟᱦᱮᱸ ᱠᱟᱱᱟ᱾ ᱢᱩᱪᱟᱹᱫ ᱨᱮ ᱯᱨᱚᱠᱨᱤᱛᱤ ᱠᱚᱵᱤ, ᱚᱱᱚᱬᱦᱤᱭᱟᱹ, ᱫᱩᱠ ᱨᱤᱱᱤᱡ ᱠᱚᱵᱤ, ᱦᱩᱞᱥᱟᱹᱭ ᱠᱚᱵᱤ ᱥᱟᱨᱚᱫᱟ ᱯᱨᱚᱥᱟᱫᱽ ᱠᱤᱥᱠᱩ 1996 ᱥᱟᱞ ᱨᱮᱱᱟᱜ 18 ᱢᱟᱨᱪ ᱨᱮ ᱵᱚᱸᱜᱟ ᱛᱟᱞᱟ ᱟᱠᱟᱱᱟᱭ᱾ ᱠᱩᱠᱞᱤ, ᱥᱟᱱᱛᱟᱲᱤ ᱥᱟᱶᱦᱮᱫ ᱨᱮ ᱦᱚᱲ ᱥᱚᱢᱵᱟᱫ ᱯᱟᱛᱷᱟᱢ ᱨᱮᱱᱟᱜ ᱮᱱᱮᱢ ᱚᱞ ᱢᱮ᱾ ᱛᱮᱞᱟ, ᱥᱟᱱᱛᱟᱲᱤ ᱚᱞ ᱥᱟᱶᱦᱮᱫ ᱮᱛᱚᱦᱚᱵ ᱵᱤᱫᱟᱹᱞ ᱨᱮᱱᱟᱜ ᱢᱤᱫ ᱧᱩᱢᱟᱱᱟᱜ ᱯᱚᱛᱨᱤᱠᱟ ᱫᱚ ᱦᱚᱲ ᱥᱚᱢᱵᱟᱫ᱾ ᱫᱤᱥᱚᱢ ᱯᱷᱩᱨᱜᱟᱹᱞ ᱛᱟᱭᱚᱢ, ᱢᱮᱱᱮᱠ 1947 ᱥᱟᱞ ᱠᱷᱚᱱ ᱵᱟᱹᱭ ᱵᱟᱹᱭ ᱛᱮ ᱢᱤᱥᱚᱱᱟᱨᱤ ᱠᱚᱣᱟᱜ ᱫᱟᱲᱮ ᱠᱚᱢ ᱤᱫᱤ ᱞᱮᱱᱟ᱾ ᱫᱤᱥᱚᱢ ᱯᱷᱩᱨᱜᱟᱹᱞ ᱢᱟᱲᱟᱝ ᱢᱤᱥᱚᱱᱟᱨᱤ ᱠᱚ ᱤᱥᱟᱹᱭ ᱫᱷᱚᱨᱚᱢ ᱤᱫᱤ ᱠᱟᱛᱮ ᱥᱟᱱᱛᱟᱲᱤ ᱯᱟᱹᱨᱥᱤ ᱪᱟᱨᱪᱟᱣ ᱞᱟᱹᱜᱤᱫ ᱯᱟᱛᱷᱟᱢ ᱯᱚᱛᱨᱤᱠᱟ ᱠᱚ ᱥᱟᱯᱲᱟᱣ ᱞᱮᱫᱟ᱾ ᱢᱮᱱᱠᱷᱟᱱ ᱦᱚᱲ ᱥᱚᱢᱵᱟᱫ ᱯᱟᱛᱷᱟᱢ 1947 ᱥᱟᱞ ᱠᱷᱚᱱ ᱜᱮ ᱵᱤᱦᱟᱨ ᱥᱚᱨᱠᱟᱨ ᱩᱪᱷᱟᱹᱱ ᱠᱮᱫ ᱠᱷᱟᱱ, ᱥᱟᱱᱛᱟᱲᱤ ᱥᱟᱶᱦᱮᱫ, ᱠᱷᱮᱨᱣᱟᱞ ᱡᱟᱹᱛ ᱟᱨ ᱫᱷᱚᱨᱚᱢ ᱠᱚᱨᱚᱢ, ᱞᱟᱭᱼᱞᱟᱠᱪᱟᱨ ᱟᱹᱨᱤᱪᱟᱹᱞᱤ ᱨᱮᱱᱟᱜ ᱥᱟᱜᱟᱲᱚᱢ ᱥᱮ ᱫᱷᱚᱨᱚᱠ ᱵᱟᱦᱚᱠ ᱞᱮᱠᱟᱛᱮ ᱛᱟᱲᱟᱢ ᱞᱮᱫᱟ᱾ ᱱᱚᱣᱟ ᱫᱚ ᱦᱟᱯᱛᱟᱠᱤᱭᱟᱹ ᱠᱷᱚᱵᱚᱨ ᱟᱨ ᱥᱟᱶᱦᱮᱫ ᱯᱟᱛᱷᱟᱢ ᱛᱟᱦᱮᱸ ᱠᱟᱱᱟ᱾ ᱢᱤᱥᱚᱱᱟᱨᱤ ᱠᱚᱣᱟᱜ ᱯᱟᱛᱷᱟᱢ ᱨᱮ ᱡᱟᱦᱟᱸᱭ ᱚᱱᱚᱞᱤᱭᱟᱹ ᱫᱟᱣ ᱵᱟᱝ ᱠᱚ ᱧᱟᱢ ᱞᱮᱫ ᱛᱟᱦᱮᱸᱫ, ᱩᱱᱠᱩ ᱚᱱᱚᱞᱤᱭᱟᱹ ᱦᱚᱲ ᱥᱚᱢᱵᱟᱫ ᱯᱟᱛᱷᱟᱢ ᱨᱮ ᱫᱟᱣ ᱠᱚ ᱧᱟᱢ ᱞᱮᱫᱟ᱾ ᱱᱚᱣᱟ ᱯᱟᱛᱷᱟᱢ ᱫᱮᱵᱽᱱᱟᱜᱚᱨᱤ ᱟᱠᱷᱚᱨ ᱛᱮ ᱪᱷᱟᱯᱟ ᱞᱮᱱᱟ, ᱢᱮᱱᱠᱷᱟᱱ ᱵᱟᱝᱞᱟ, ᱩᱲᱤᱥᱥᱟ, ᱟᱥᱟᱢ ᱯᱚᱱᱚᱛ ᱠᱚᱨᱮ ᱦᱚᱸ ᱪᱷᱩᱲᱭᱟᱹᱣ ᱞᱮᱱᱟ᱾ ᱦᱚᱲ ᱥᱚᱢᱵᱟᱫ ᱯᱟᱛᱷᱟᱢ ᱛᱟᱞᱟᱛᱮ ᱩᱱᱨᱮ ᱱᱟᱣᱟ ᱱᱟᱣᱟ ᱚᱱᱚᱞᱤᱭᱟᱹ ᱠᱚ ᱩᱯᱮᱞ ᱞᱮᱱᱟ᱾ ᱦᱚᱲ ᱥᱚᱢᱵᱟᱫ ᱩᱱ ᱨᱮᱱᱟᱜ ᱵᱤᱦᱟᱨ, ᱱᱮᱛᱟᱨ ᱫᱚ ᱡᱷᱟᱲᱠᱷᱚᱸᱰ ᱨᱮᱱᱟᱜ ᱫᱮᱣᱜᱷᱚᱨ ᱠᱷᱚᱱ ᱩᱪᱷᱟᱹᱱᱚᱜ ᱛᱟᱦᱮᱸᱫ᱾ ᱱᱚᱣᱟ ᱯᱟᱛᱷᱟᱢ ᱨᱤᱱᱤᱡ ᱯᱩᱭᱞᱩ ᱥᱟᱥᱟᱯᱲᱟᱣᱤᱡ ᱰᱚᱠᱴᱚᱨ ᱰᱚᱢᱟᱱ ᱥᱟᱦᱩ ᱥᱚᱢᱤᱨ ᱜᱚᱢᱠᱮ᱾ ᱥᱚᱢᱤᱨ ᱡᱤ ᱫᱚ ᱥᱟᱱᱛᱟᱲᱤ ᱚᱱᱚᱞᱤᱭᱟᱹ ᱠᱟᱱᱛᱮ ᱦᱚᱲ ᱥᱚᱢᱵᱟᱫ ᱠᱷᱚᱵᱚᱨ ᱠᱟᱜᱚᱡᱽ ᱨᱮ ᱥᱟᱱᱛᱟᱲᱤ ᱥᱟᱶᱦᱮᱫ ᱪᱟᱨᱪᱟᱣ ᱨᱮᱱᱟᱜ ᱦᱚᱸ ᱡᱟᱭᱜᱟ ᱟᱲᱟᱜ ᱞᱮᱫᱟᱭ᱾ ᱛᱟᱭᱚᱢ ᱫᱟᱨᱟᱢ ᱨᱮ ᱚᱱᱟ ᱯᱟᱛᱷᱟᱢ ᱠᱷᱚᱵᱚᱨ ᱠᱷᱚᱱ ᱥᱟᱶᱦᱮᱫ ᱜᱮ ᱵᱮᱥᱤ ᱩᱪᱷᱟᱹᱱᱚᱜ ᱛᱟᱦᱮᱸᱫ᱾ ᱢᱤᱫ ᱚᱠᱛᱚ ᱥᱚᱢᱤᱨ ᱡᱤ ᱥᱟᱥᱟᱯᱲᱟᱣ ᱟᱸᱜᱤᱵᱷᱟᱨᱮ ᱟᱲᱟᱜ ᱞᱮᱫ ᱠᱷᱟᱱᱮ ᱠᱮᱵᱚᱞ ᱨᱟᱢ ᱥᱚᱨᱮᱱ ᱚᱱᱟ ᱟᱸᱜᱤᱵᱷᱟᱨᱮ ᱜᱚᱜ ᱞᱮᱫᱟ᱾ ᱰᱚᱠᱴᱚᱨ ᱥᱩᱦᱨᱤᱛ ᱠᱩᱢᱟᱨ ᱵᱷᱳᱣᱢᱤᱠ ᱥᱟᱱᱛᱟᱞᱤ ᱪᱷᱳᱴᱳ ᱜᱚᱞᱯᱮᱨ ᱵᱷᱩᱢᱤᱠᱟ ᱯᱩᱛᱷᱤ ᱨᱮ ᱞᱟᱹᱭ ᱟᱠᱟᱫᱟ, সান্তালি ছোট গল্পের আবির্ভাব ঘটে বাংলা ছোট গল্পের তুলনায় 1947 সালে। বিহার সরকার দেবনাগরী লিপিতে হর সম্বাদ নাম দিয়ে প্রথম সাঁওতালি সাময়িক পত্রিকা প্রকাশ করেন। তার অনেক পূর্ব থেকে অবশ্য রোমান হরফে ᱦᱚᱲ ᱦᱚᱯᱚᱱ ᱨᱮᱱ ᱯᱮᱲᱟ নাম দিয়ে প্রথম সাঁওতালি সাময়িক পত্রিকা প্রকাশ হয়। ᱦᱚᱲ ᱥᱚᱢᱵᱟᱫ ᱯᱚᱛᱨᱤᱠᱟᱛᱮ ᱠᱚᱵᱤ ও সাহিত্যিকেরা, সাহিত্যকর্মী জড়িয়ে পড়েন। নারায়ণ সরেন তড়ে সুতম, সারদা প্রসাদ কিস্কু, বালকিশোর বাস্কে প্রভৃতি সাহিত্যিকগণ হর সম্বাদ পত্রিকায় ছোট গল্প, কবিতা, প্রবন্ধ প্রভৃতি রচনায় অগ্রসর হন। বলতে গেলে হর সম্বাদ পত্রিকা প্রকাশের সঙ্গে সঙ্গে সাঁওতালি ছোট গল্পের আবির্ভাব সংযুক্ত। ᱦᱚᱲ ᱥᱚᱢᱵᱟᱫ ᱯᱟᱛᱷᱟᱢ ᱜᱮ ᱡᱷᱚᱛᱚ ᱠᱷᱚᱱ ᱯᱩᱭᱞᱩ ᱤᱥᱟᱹᱭ ᱫᱷᱚᱨᱚᱢ ᱵᱮᱲᱦᱟᱭ ᱠᱷᱚᱱ ᱚᱰᱚᱠ ᱠᱟᱛᱮ ᱡᱟᱹᱛᱤᱭᱟᱹᱨᱤ ᱥᱚᱛᱛᱟ ᱨᱮᱱᱟᱜ ᱡᱟᱜᱽᱱᱟᱣ ᱨᱮ ᱡᱚᱲᱟᱣ ᱞᱮᱱᱟ᱾ ᱚᱱᱟᱛᱮ ᱥᱟᱱᱛᱟᱲᱤ ᱥᱟᱶᱦᱮᱫ ᱱᱟᱜᱟᱢ ᱨᱮ ᱦᱚᱲ ᱥᱚᱢᱵᱟᱫ ᱯᱟᱛᱷᱟᱢ ᱡᱟᱭᱡᱩᱜᱽ ᱟᱹᱰᱤ ᱧᱩᱢᱟᱱᱟᱜ ᱞᱮᱠᱟᱛᱮ ᱠᱷᱚᱫᱟ ᱛᱟᱦᱮᱱᱟ᱾ ᱠᱩᱠᱞᱤ, ᱱᱟᱨᱟᱭᱚᱱ ᱥᱚᱨᱮᱱᱟᱜ ᱡᱟᱱᱟᱢ ᱩᱯᱨᱩᱢ ᱯᱩᱥᱴᱟᱹᱣ ᱥᱟᱹᱦᱤᱡ ᱚᱞ ᱥᱚᱫᱚᱨ ᱢᱮ᱾ ᱛᱮᱞᱟ, ᱥᱟᱱᱛᱟᱲᱤ ᱥᱟᱶᱦᱮᱫ 50 ᱫᱚᱥᱚᱠ ᱨᱮ ᱢᱤᱫ ᱧᱩᱢᱟᱱᱤᱡ ᱚᱱᱚᱬᱦᱤᱭᱟᱹ ᱱᱟᱨᱟᱭᱚᱱ ᱥᱚᱨᱮᱱ, ᱩᱱᱤᱭᱟᱜ ᱵᱟᱦᱱᱟ ᱧᱩᱛᱩᱢ ᱛᱚᱲᱮ ᱥᱩᱛᱟᱹᱢ᱾ ᱩᱱ ᱨᱮᱱᱟᱜ ᱵᱤᱦᱟᱨ ᱯᱚᱱᱚᱛ ᱨᱮ ᱢᱮᱱᱟᱜ ᱪᱷᱳᱴᱳ ᱟᱥᱤᱞᱟ ᱟᱛᱳ ᱨᱮ 1923 ᱥᱟᱞ ᱨᱮᱱᱟᱜ 28 ᱚᱠᱴᱳᱵᱚᱨ ᱦᱤᱞᱳᱜ ᱮ ᱡᱟᱱᱟᱢ ᱟᱠᱟᱱᱟ᱾ ᱵᱟᱵᱟ ᱫᱚ ᱨᱚᱜᱷᱩᱵᱤᱨ ᱥᱚᱨᱮᱱ ᱟᱨ ᱟᱭᱳ ᱫᱚ ᱥᱤᱛᱟ ᱥᱚᱨᱮᱱ᱾ ᱚᱞᱚᱜ ᱡᱤᱭᱚᱱ ᱫᱚ ᱯᱟᱹᱠᱩᱲ ᱨᱮ ᱠᱟᱴᱟᱣ ᱟᱠᱟᱱ ᱛᱟᱭᱟ᱾ 1942 ᱥᱟᱞ ᱨᱮ ᱢᱮᱴᱨᱤᱠᱩᱞᱮᱥᱚᱱ ᱯᱟᱥ ᱠᱟᱛᱮ ᱠᱚᱞᱮᱡᱽ ᱨᱮ ᱵᱷᱚᱨᱛᱤ, ᱵᱤᱮ ᱯᱟᱥ ᱠᱟᱛᱮ ᱠᱟᱹᱢᱤᱭᱟᱹ ᱡᱤᱭᱚᱱ ᱨᱮ ᱮᱦᱚᱵ᱾ 1948 ᱠᱷᱚᱱ 1952 ᱥᱟᱞ ᱦᱟᱹᱵᱤᱡ ᱥᱟᱯᱞᱟᱭ ᱤᱱᱥᱯᱮᱠᱴᱚᱨ ᱯᱚᱫᱽ ᱨᱮ ᱪᱟᱹᱠᱨᱤ ᱞᱮᱫᱟ᱾ ᱚᱱᱟ ᱛᱟᱭᱚᱢ ᱨᱟᱡᱽᱟᱹᱨᱤ ᱨᱮᱦᱚᱸᱭ ᱥᱮᱞᱮᱫ ᱞᱮᱱᱟ᱾ 1952 ᱥᱟᱞ ᱨᱮ ᱵᱷᱳᱴ ᱨᱮᱭ ᱛᱤᱸᱜᱩ ᱞᱮᱱᱟ, ᱢᱮᱱᱠᱷᱟᱱ ᱵᱷᱟᱜᱟᱣ ᱦᱚᱪᱚ ᱞᱮᱱᱟᱭ᱾ ᱚᱱᱟ ᱛᱟᱭᱚᱢ ᱩᱫᱷᱟᱹᱣᱱᱟ ᱦᱟᱭ ᱥᱠᱩᱞ ᱨᱮ ᱢᱟᱪᱮᱫ ᱞᱮᱱᱟ᱾ ᱚᱱᱟ ᱛᱟᱭᱚᱢ ᱟᱨᱦᱚᱸ ᱥᱟᱹᱛ ᱥᱟᱯᱲᱟᱣ ᱠᱟᱛᱮ ᱨᱟᱡᱽᱟᱹᱨᱤ ᱨᱮᱭ ᱟᱬᱜᱚ ᱞᱮᱱᱟ᱾ ᱠᱷᱟᱱ ᱵᱤᱦᱟᱨ ᱵᱤᱫᱷᱟᱱ ᱥᱚᱵᱷᱟ ᱯᱚᱨᱤᱥᱚᱫᱽ ᱨᱮ ᱥᱚᱫᱚᱥᱥᱚ ᱞᱮᱠᱟᱛᱮ ᱵᱟᱦᱟᱞ ᱞᱮᱱᱟᱭ᱾ ᱠᱟᱹᱢᱤᱭᱟᱹ ᱡᱤᱭᱚᱱ ᱢᱩᱪᱟᱹᱫ ᱨᱮ ᱵᱤᱱᱫᱩᱫᱷᱟᱢ ᱠᱚᱞᱮᱡᱽ ᱨᱮ ᱱᱟᱨᱟᱭᱚᱱ ᱥᱚᱨᱮᱱ ᱥᱟᱱᱛᱟᱲᱤ ᱚᱫᱽᱫᱷᱟᱯᱚᱠ ᱞᱮᱠᱟᱛᱮ ᱵᱟᱦᱟᱞ ᱞᱮᱱᱟ᱾ ᱚᱱᱟ ᱛᱟᱭᱚᱢ ᱵᱟᱹᱠᱤ ᱡᱤᱭᱚᱱ ᱫᱚ ᱥᱟᱶᱛᱟ ᱥᱩᱥᱟᱹᱨ ᱠᱟᱹᱢᱤ ᱦᱚᱨᱟ ᱨᱮ ᱡᱤᱭᱚᱱᱮ ᱟᱞᱟᱭ ᱟᱠᱟᱫᱟ᱾ ᱱᱟᱨᱟᱭᱚᱱ ᱥᱚᱨᱮᱱ ᱥᱟᱶᱦᱮᱫ ᱡᱤᱭᱚᱱ 1947 ᱥᱟᱞ ᱯᱟᱛᱷᱟᱢ ᱛᱟᱞᱟᱛᱮ ᱮᱛᱚᱦᱚᱵ ᱞᱮᱱ ᱛᱟᱭᱟ᱾ ᱚᱱᱟ ᱯᱟᱛᱷᱟᱢ ᱨᱮᱱᱟᱜ 19 ᱢᱟᱨᱪ 1947 ᱥᱟᱞ ᱨᱮ ᱟᱡᱟᱜ ᱯᱩᱭᱞᱩ ᱚᱱᱚᱬᱦᱮ ᱠᱩᱯᱩᱞᱤ ᱩᱪᱷᱟᱹᱱ ᱟᱠᱟᱱᱟ᱾ ᱚᱱᱟ ᱚᱱᱚᱬᱦᱮ ᱯᱟᱹᱴᱷᱩᱣᱟᱹ ᱢᱚᱦᱚᱞ ᱨᱮ ᱦᱩᱢ ᱪᱚᱢᱠᱟᱣ ᱮ ᱥᱤᱨᱡᱟᱹᱣ ᱞᱮᱫᱟ᱾ ᱱᱚᱝᱠᱟ ᱠᱟᱛᱮ ᱵᱟᱹᱭ ᱵᱟᱹᱭ ᱛᱮ ᱟᱹᱰᱤ ᱩᱥᱛᱟᱹᱭ ᱚᱱᱚᱬᱦᱮ ᱠᱚ, ᱠᱟᱹᱦᱱᱤ ᱠᱚᱭ ᱚᱞ ᱟᱠᱟᱫᱟ᱾ 50 ᱫᱚᱥᱚᱠ ᱛᱟᱭᱚᱢ ᱛᱮ ᱡᱟᱦᱟᱸ ᱯᱟᱛᱷᱟᱢ ᱠᱚ ᱩᱪᱷᱟᱹᱱ ᱟᱠᱟᱱᱟ, ᱚᱱᱟ ᱠᱚᱨᱮ ᱱᱟᱨᱟᱭᱚᱱ ᱥᱚᱨᱮᱱᱟᱜ ᱚᱞ ᱵᱮᱞ ᱦᱚᱸ ᱩᱪᱷᱟᱹᱱ ᱟᱠᱟᱱᱟ᱾ ᱱᱟᱨᱟᱭᱚᱱ ᱥᱚᱨᱮᱱ ᱚᱱᱚᱬᱦᱤᱭᱟᱹ ᱛᱟᱦᱮᱸ ᱠᱟᱱ ᱨᱮᱦᱚᱸ ᱠᱟᱹᱦᱱᱤ, ᱜᱟᱢ ᱠᱟᱹᱦᱱᱤ, ᱜᱟᱭᱟᱱ ᱟᱨ ᱚᱱᱚᱞ ᱦᱚᱸᱭ ᱚᱞ ᱟᱠᱟᱫᱟ᱾ ᱵᱟᱰᱟᱭ ᱟᱠᱟᱱᱟ, ᱠᱷᱟᱹᱞᱤ ᱥᱟᱱᱛᱟᱲᱤ ᱛᱮᱫᱚ ᱵᱟᱝ, ᱦᱤᱱᱫᱤ ᱛᱮᱦᱚᱸ ᱟᱡᱟᱜ ᱚᱞ ᱵᱮᱞ ᱩᱪᱷᱟᱹᱱ ᱟᱠᱟᱱᱟ᱾ ᱚᱱᱟᱛᱮ ᱵᱤᱦᱟᱨ ᱥᱚᱨᱠᱟᱨ ᱱᱟᱨᱟᱭᱚᱱ ᱥᱚᱨᱮᱱ ᱦᱤᱱᱫᱤ ᱥᱮᱵᱟ ᱥᱤᱨᱯᱟᱹ ᱠᱚ ᱮᱢᱟᱫᱮ ᱛᱟᱦᱮᱸᱫ᱾ ᱟᱨ ᱥᱟᱱᱛᱟᱲᱤ ᱥᱟᱶᱦᱮᱫ ᱥᱮᱵᱟ ᱠᱷᱟᱹᱛᱤᱨ ᱵᱤᱠᱨᱚᱢᱥᱤᱞ ᱦᱤᱱᱫᱤ ᱵᱤᱫᱽᱫᱟᱯᱤᱴ ᱯᱟᱦᱴᱟ ᱠᱷᱚᱱ ᱠᱚᱵᱤᱨᱚᱛᱱᱚ ᱥᱤᱨᱯᱟᱹᱭ ᱧᱟᱢ ᱟᱠᱟᱫᱟ᱾ ᱮᱢᱚᱱ ᱪᱮᱫ ᱥᱟᱶᱦᱮᱫ ᱥᱮᱵᱟ ᱠᱷᱟᱹᱛᱤᱨ ᱵᱤᱦᱟᱨ ᱥᱚᱨᱠᱟᱨ ᱴᱷᱮᱱ ᱠᱷᱚᱱ 1973 ᱥᱟᱞ ᱠᱷᱚᱱ ᱱᱟᱨᱟᱭᱚᱱ ᱥᱚᱨᱮᱱ 300 ᱴᱟᱠᱟ ᱠᱟᱛᱮ ᱪᱟᱸᱫᱚᱠᱤᱭᱟᱹᱭ ᱧᱟᱢ ᱛᱟᱦᱮᱸᱫ᱾ ᱱᱟᱨᱟᱭᱚᱱ ᱥᱚᱨᱮᱱ ᱛᱚᱲᱮ ᱥᱩᱛᱟᱹᱢ ᱥᱟᱶᱦᱮᱫ ᱥᱮᱵᱟ ᱥᱮᱵᱟᱛᱮ 1977 ᱥᱟᱞ ᱨᱮ ᱟᱪᱠᱟ ᱯᱚᱠᱷᱟଘᱟᱛ ᱨᱳᱜᱽ ᱛᱮ ᱞᱚᱦᱚ ᱡᱟᱹᱨᱤ ᱞᱮᱱᱟ᱾ ᱚᱱᱟ ᱛᱟᱭᱚᱢ 1987 ᱥᱟᱞ ᱥᱮᱫ ᱢᱮᱫ ᱡᱷᱟᱯᱥᱟ ᱞᱮᱱ ᱛᱟᱭᱟ ᱟᱨ 1989 ᱥᱟᱞ 12 ᱟᱜᱚᱥᱴ ᱦᱤᱞᱚᱜ ᱮ ᱵᱚᱸᱜᱟ ᱛᱟᱞᱟ ᱟᱠᱟᱱᱟᱭ᱾ ᱠᱩᱠᱞᱤ, ᱯᱚᱥᱪᱤᱢ ᱵᱟᱝᱞᱟ ᱯᱟᱛᱷᱟᱢ ᱨᱮᱭᱟᱜ ᱮᱛᱚᱦᱚᱵ ᱨᱮᱭᱟᱜ ᱱᱟᱜᱟᱢ ᱠᱷᱟᱴᱚ ᱛᱮ ᱚᱞ ᱢᱮ᱾ ᱛᱮᱞᱟ, ᱥᱟᱱᱛᱟᱲᱤ ᱥᱟᱶᱦᱮᱫ ᱪᱟᱨᱪᱟᱣ ᱫᱚ ᱤᱥᱟᱹᱭ ᱢᱤᱥᱚᱱᱟᱨᱤ ᱠᱚᱣᱟᱜ ᱛᱤ ᱛᱮ ᱮᱛᱚᱦᱚᱵ ᱞᱮᱱ ᱥᱟᱶᱦᱮᱫ ᱛᱚᱨᱟᱣ ᱞᱟᱹᱜᱤᱫ ᱯᱟᱛᱷᱟᱢ ᱦᱚᱸᱠᱚ ᱩᱪᱷᱟᱹᱱ ᱞᱮᱫᱟ᱾ ᱦᱚᱲ ᱦᱚᱯᱚᱱ ᱨᱮᱱ ᱯᱮᱲᱟ, ᱰᱷᱟᱹᱨᱣᱟᱹᱜ ᱯᱮᱲᱟ ᱦᱚᱲ᱾ ᱫᱤᱥᱚᱢ ᱯᱷᱩᱨᱜᱟᱹᱞ ᱛᱟᱭᱚᱢ ᱵᱤᱦᱟᱨ ᱥᱚᱨᱠᱟᱨ ᱦᱚᱲ ᱥᱚᱢᱵᱟᱫ ᱧᱩᱛᱩᱢᱟᱱ ᱥᱟᱱᱛᱟᱲᱤ ᱯᱟᱛᱷᱟᱢ ᱩᱪᱷᱟᱹᱱ ᱞᱮᱫᱟ᱾ ᱴᱷᱤᱠ ᱚᱱᱠᱟ ᱜᱮ ᱯᱚᱥᱪᱤᱢ ᱵᱚᱝᱜᱚ ᱥᱚᱨᱠᱟᱨ ᱦᱚᱸ 1955 ᱥᱟᱞ ᱠᱷᱚᱱ ᱜᱟᱞᱢᱟᱨᱟᱣ ᱧᱩᱛᱩᱢᱟᱱ ᱥᱟᱱᱛᱟᱲᱤ ᱠᱷᱚᱵᱚᱨ ᱠᱟᱜᱚᱡᱽ ᱩᱪᱷᱟᱹᱱ ᱮᱛᱚᱦᱚᱵ ᱞᱮᱫᱟ᱾ ᱚᱱᱟ ᱨᱤᱱᱤᱡ ᱥᱚᱢᱯᱟᱫᱚᱠ ᱞᱮᱠᱟᱛᱮ ᱱᱟᱜᱟᱢ ᱟᱛᱮ ᱠᱷᱚᱸᱫᱽᱨᱚᱱ ᱟᱛᱮ ᱢᱟᱱᱚᱛᱟᱱ ᱫᱷᱤᱨᱮᱱᱫᱨᱚᱱᱟᱛᱷ ᱵᱟᱥᱠᱮ ᱜᱚᱢᱠᱮ ᱵᱟᱪᱷᱟᱣ ᱞᱮᱱᱟᱭ᱾ ᱱᱚᱣᱟ ᱜᱟᱞᱢᱟᱨᱟᱣ ᱯᱟᱛᱷᱟᱢ ᱨᱮ ᱥᱚᱨᱠᱟᱨᱤ ᱠᱷᱚᱵᱚᱨ ᱠᱚ ᱥᱟᱱᱛᱟᱲᱤ ᱛᱮ ᱛᱚᱨᱡᱚᱢᱟ ᱠᱟᱛᱮ ᱩᱪᱷᱟᱹᱱ ᱥᱚᱫᱚᱨᱚᱜ ᱛᱟᱦᱮᱸᱫ᱾ ᱚᱱᱟ ᱥᱟᱶᱛᱟ ᱥᱟᱶᱦᱮᱫ ᱨᱮᱱᱟᱜ ᱠᱟᱛᱷᱟ ᱠᱚᱦᱚᱸ ᱩᱪᱷᱟᱹᱱᱚᱜ ᱛᱟᱦᱮᱸᱫ᱾ ᱱᱚᱣᱟ ᱜᱟᱞᱢᱟᱨᱟᱣ ᱯᱚᱛᱨᱤᱠᱟ 1966 ᱥᱟᱞ ᱨᱮᱱᱟᱜ 15 ᱥᱮᱯᱴᱮᱢᱵᱚᱨ ᱦᱟᱹᱵᱤᱡ ᱩᱪᱷᱟᱹᱱ ᱞᱮᱱᱟ᱾ ᱤᱱᱟᱹ ᱛᱟᱭᱚᱢ 1966 ᱥᱟᱞ ᱨᱮᱱᱟᱜ 1 ᱚᱠᱴᱳᱵᱚᱨ ᱠᱷᱚᱱ ᱜᱟᱞᱢᱟᱨᱟᱣ ᱵᱚᱫᱚᱞ ᱛᱮ ᱯᱚᱥᱪᱤᱢ ᱵᱟᱝᱞᱟ ᱧᱩᱛᱩᱢ ᱛᱮ ᱩᱪᱷᱟᱹᱱ ᱮᱛᱚᱦᱚᱵ ᱞᱮᱱᱟ᱾ ᱱᱤᱛᱚᱜ ᱦᱚᱸ ᱞᱮᱛᱟᱲ ᱜᱮ ᱯᱚᱥᱪᱤᱢ ᱵᱟᱝᱞᱟ ᱯᱟᱛᱷᱟᱢ ᱪᱟᱸᱫᱚᱠᱤᱭᱟᱹ ᱩᱪᱷᱟᱹᱱ ᱤᱫᱤᱜ ᱠᱟᱱᱟ᱾ ᱫᱷᱤᱨᱮᱱᱫᱨᱚᱱᱟᱛᱷ ᱵᱟᱥᱠᱮ ᱛᱟᱭᱚᱢ ᱠᱨᱤᱥᱱᱚᱞᱟᱞ ᱦᱮᱢᱵᱽᱨᱚᱢ ᱚᱱᱟ ᱯᱚᱥᱪᱤᱢ ᱵᱟᱝᱞᱟ ᱯᱟᱛᱷᱟᱢ ᱥᱟᱯᱲᱟᱣ ᱠᱟᱹᱢᱤ ᱦᱚᱨᱟ ᱨᱮ ᱥᱮᱞᱮᱫ ᱞᱮᱱᱟ᱾ ᱵᱟᱥᱠᱮ ᱜᱚᱢᱠᱮ ᱥᱚᱢᱯᱟᱫᱚᱠ ᱛᱟᱦᱮᱱ ᱚᱠᱛᱚ ᱥᱟᱱᱛᱟᱲᱤ ᱥᱟᱶᱦᱮᱫ ᱪᱟᱨᱪᱟᱣ ᱮᱛᱚᱦᱚᱵ ᱞᱮᱱᱟ᱾ ᱩᱪᱷᱟᱹᱱᱚᱜ ᱛᱟᱦᱮᱸ ᱚᱱᱚᱬᱦᱮ, ᱠᱟᱹᱦᱱᱤ, ᱚᱱᱚᱞ, ᱜᱟᱭᱟᱱ ᱮᱢᱟᱱ ᱛᱮᱱ ᱠᱚ᱾ ᱱᱚᱣᱟ ᱯᱚᱥᱪᱤᱢ ᱵᱟᱝᱞᱟ ᱯᱟᱛᱷᱟᱢ ᱦᱚᱛᱮᱛᱮ ᱟᱹᱰᱤ ᱱᱟᱣᱟ ᱱᱟᱣᱟ ᱚᱱᱚᱞᱤᱭᱟᱹ ᱠᱚ ᱩᱯᱮᱞ ᱞᱮᱱᱟ᱾ ᱠᱨᱤᱥᱱᱚᱞᱟᱞ ᱦᱮᱢᱵᱽᱨᱚᱢ ᱛᱟᱭᱚᱢ ᱚᱡᱤᱛ ᱠᱤᱥᱠᱩ ᱥᱚᱢᱯᱟᱫᱚᱠ ᱞᱮᱠᱟᱛᱮ ᱵᱟᱦᱟᱞ ᱞᱮᱱᱟ ᱟᱨ ᱞᱮᱛᱟᱲ ᱦᱚᱸ ᱵᱟᱝ ᱩᱪᱷᱟᱹᱱ ᱞᱮᱱᱟ᱾ ᱱᱚᱣᱟ ᱯᱚᱛᱨᱤᱠᱟ ᱫᱚ ᱯᱚᱥᱪᱤᱢ ᱵᱟᱝᱞᱟ ᱥᱚᱨᱠᱟᱨᱟᱜ ᱛᱚᱛᱛᱷᱚ ᱚ ᱥᱚᱝᱥᱠᱨᱤᱛᱚ ᱫᱚᱯᱛᱚᱨ ᱨᱟᱭᱴᱟᱨᱥ ᱵᱤᱞᱰᱤᱝ ᱠᱷᱚᱱ ᱩᱪᱷᱟᱹᱱᱚᱜ ᱛᱟᱦᱮᱸᱫ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾